ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱥᱟᱹᱨᱤ ᱜᱚᱰ ᱡᱚᱦᱟᱨ᱾ ᱛᱮᱦᱮᱧ ᱫᱚ ᱭᱮᱦᱳ ᱥᱟᱞᱚᱢ ᱡᱟᱦᱟᱸᱭ ᱠᱚᱭ ᱢᱮᱱ ᱠᱟᱫᱟ ᱟᱵᱚ ᱵᱤᱞᱟᱥᱤᱱᱤ ᱢᱮᱢ ᱪᱮᱛᱟᱱ ᱨᱮ, ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱣ᱾ ᱪᱟᱞᱟᱣ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱟᱝᱢᱟ ᱡᱩᱜᱽᱱᱩ ᱫᱚ ᱢᱟᱹᱡᱷᱤ ᱯᱟᱨᱜᱟᱱᱟ ᱥᱚᱢᱟᱡᱽ ᱮ ᱦᱚᱦᱚᱣᱟᱜ ᱠᱟᱱᱟ ᱟᱨ ᱩᱱᱠᱤᱱ ᱵᱟᱧᱪᱟᱣ ᱠᱤᱱ ᱞᱟᱹᱜᱤᱫ ᱩᱱᱠᱤᱱ ᱪᱚᱞ ᱠᱤᱱ ᱩᱰᱩᱠ ᱠᱤᱱ᱾ ᱢᱮᱱᱠᱷᱟᱱ ᱵᱤᱞᱟᱥᱤᱱᱤ ᱴᱩᱰᱩ ᱢᱮᱛᱟᱢ ᱠᱟᱱᱟ ᱛᱮᱦᱮᱧ ᱩᱱᱤ ᱡᱩᱜᱽᱱᱩ ᱫᱚ ᱥᱟᱱᱛᱟᱲ ᱥᱚᱢᱟᱡᱽ ᱵᱟᱠᱷᱟᱡ ᱪᱤᱞᱤ ᱢᱩᱥᱞᱟᱹ ᱥᱚᱢᱟᱡᱽ ᱮ ᱦᱚᱦᱚᱣᱟᱜᱼᱟ, ᱥᱮ ᱵᱟᱝᱜᱟᱞᱤ ᱥᱚᱢᱟᱡᱽ ᱮ ᱦᱚᱦᱚᱣᱟᱜᱼᱟ, ᱥᱮ ᱯᱟᱧᱡᱟᱵᱤ ᱥᱚᱢᱟᱡᱽ ᱮ ᱦᱚᱦᱚᱣᱟᱜᱼᱟ, ᱥᱮ ᱡᱩᱜᱽᱱᱩ ᱫᱚ ᱪᱤᱞᱤ ᱠᱟᱱᱟᱭ ᱚᱱᱟ ᱟᱢ ᱵᱟᱲᱟᱭ ᱢᱮ᱾ ᱟᱨ ᱥᱟᱱᱛᱟᱲ ᱠᱟᱱᱟᱭ ᱥᱮ ᱢᱩᱥᱞᱟᱹ ᱠᱟᱱᱟᱭ ᱥᱮ ᱡᱟᱦᱟᱸ ᱮᱴᱟᱜ ᱡᱟᱹᱛ ᱠᱟᱱᱟᱭ ᱚᱱᱟ ᱵᱟᱲᱟᱭ ᱠᱚ ᱵᱟᱝ ᱞᱟᱜᱟᱣ ᱠᱚᱣᱟ᱾ ᱟᱞᱮ ᱥᱮᱫ ᱟᱯᱮ ᱯᱮ ᱧᱮᱞ ᱫᱟᱲᱮᱭᱟᱜᱼᱟ ᱡᱮ ᱟᱞᱮ ᱥᱮᱫ ᱛᱤᱱᱟᱹᱜ ᱫᱚ ᱤᱥᱟᱹᱭ ᱠᱟᱱᱟ ᱠᱚ, ᱛᱤᱱᱟᱹᱜ ᱠᱚᱱᱵᱷᱟᱨᱴ ᱢᱮᱱᱟᱜ ᱠᱚᱣᱟ, ᱛᱤᱱᱟᱹᱜ ᱫᱚ ᱤᱥᱟᱹᱭ ᱫᱷᱚᱨᱚᱢ ᱠᱚ ᱞᱟᱞᱚᱱ ᱯᱟᱞᱚᱱ ᱫᱟ, ᱡᱤᱥᱩ ᱢᱟᱹᱥᱤ ᱠᱚ ᱯᱟᱸᱡᱟ ᱤᱫᱤ ᱠᱟᱱᱟ, ᱡᱤᱥᱩ ᱢᱟᱹᱥᱤ ᱠᱚ ᱥᱟᱨᱦᱟᱣ ᱤᱫᱤ ᱠᱟᱱᱟ, ᱩᱱᱠᱩᱣᱟᱜ ᱦᱚᱸ ᱥᱟᱱᱛᱟᱲ ᱥᱚᱢᱟᱡᱽ ᱟᱨ ᱯᱟᱨᱜᱟᱱᱟ ᱫᱚ ᱢᱮᱱᱟᱜ ᱜᱮᱭᱟ᱾ ᱢᱮᱱᱠᱷᱟᱱ ᱱᱚᱰᱮ ᱢᱮᱱᱫᱟ ᱵᱚᱞᱮ ᱵᱤᱞᱟᱥᱤᱱᱤ ᱴᱩᱰᱩ ᱫᱚ ᱵᱟᱝᱢᱟ ᱥᱟᱱᱛᱟᱲ ᱥᱚᱢᱟᱡᱽ ᱫᱚ ᱪᱮᱫᱟᱜ ᱦᱚᱦᱚ ᱟᱠᱚ ᱠᱟᱱᱟ? ᱟᱫᱚ ᱟᱢᱤᱧ ᱠᱩᱞᱤ ᱢᱮᱭᱟ, ᱵᱤᱞᱟᱥᱤᱱᱤ ᱴᱩᱰᱩ ᱱᱩᱭ ᱫᱚ ᱥᱟᱱᱛᱟᱲ ᱠᱟᱱᱟᱭ ᱥᱮ ᱵᱟᱝ ᱠᱟᱱᱟ? ᱥᱮ ᱵᱟᱹᱵᱩ ᱴᱩᱰᱩ ᱟᱨ ᱱᱤᱨᱢᱚᱞ ᱩᱱᱠᱤᱱ ᱫᱚ ᱥᱟᱱᱛᱟᱲ ᱠᱟᱱᱟ ᱠᱤᱱ ᱥᱮ ᱵᱟᱝ ᱠᱟᱱᱟ ᱠᱤᱱ? ᱦᱮᱸ, ᱴᱷᱤᱠ ᱜᱮᱭᱟ, ᱡᱷᱚᱛᱚ ᱦᱚᱲ ᱜᱮ ᱥᱟᱱᱛᱟᱲ ᱠᱟᱱᱟ ᱠᱚ, ᱥᱟᱱᱛᱟᱲ ᱠᱟᱱᱟ ᱠᱚ ᱥᱟᱱᱟᱢ ᱦᱚᱲ ᱜᱮ, ᱠᱤᱱᱛᱩ ᱩᱱᱠᱩᱣᱟᱜ ᱦᱚᱲᱢᱚ ᱨᱮ ᱥᱟᱱᱛᱟᱲᱟᱜ ᱢᱟᱭᱟᱢ ᱫᱚ ᱵᱟᱝ ᱞᱤᱸᱜᱤᱱ ᱠᱟᱱᱟ᱾ ᱪᱮᱫᱟᱜ ᱥᱮ ᱩᱱᱠᱩ ᱫᱚ ᱫᱤᱠᱩ ᱪᱷᱟᱹᱛᱤᱠᱟᱜ ᱢᱟᱭᱟᱢ ᱞᱤᱸᱜᱤᱱ ᱠᱟᱱ ᱛᱟᱠᱚᱣᱟ, ᱩᱱᱠᱩ ᱤᱝᱨᱮᱡᱽ ᱠᱚᱣᱟᱜ ᱢᱟᱭᱟᱢ ᱞᱤᱸᱜᱤᱱ ᱠᱟᱱᱟ ᱩᱱᱠᱩᱣᱟᱜ ᱦᱚᱲᱢᱚ ᱨᱮᱫᱚ᱾ ᱚᱱᱟ ᱠᱷᱟᱹᱛᱤᱨ ᱜᱮ ᱩᱱᱠᱩ ᱫᱚ ᱚᱞᱪᱤᱠᱤ ᱠᱚ ᱵᱤᱨᱳᱫᱷ ᱫᱟ, ᱜᱩᱨᱩ ᱜᱚᱢᱠᱮ ᱦᱟᱱᱟ ᱱᱤᱭᱟᱹ ᱠᱚ ᱢᱮᱛᱟᱭ ᱠᱟᱱᱟ, ᱢᱟᱨᱟᱝ ᱵᱩᱨᱩ ᱠᱚ ᱦᱟᱱᱟ ᱱᱤᱭᱟᱹ ᱠᱚ ᱢᱮᱛᱟᱭ ᱠᱟᱱᱟ᱾ ᱟᱨᱦᱚᱸ ᱱᱤᱛᱚᱜ ᱟᱯᱮ ᱡᱳᱨᱫᱟᱨ ᱚᱱᱟ ᱠᱷᱟᱹᱛᱤᱨ ᱚᱞᱪᱤᱠᱤ ᱯᱮ ᱵᱤᱨᱳᱫᱷ ᱫᱟ᱾ ᱟᱯᱮᱭᱟᱜ ᱦᱚᱲᱢᱚ ᱨᱮᱫᱚ ᱥᱟᱱᱛᱟᱲᱟᱜ ᱢᱟᱭᱟᱢ ᱫᱚ ᱵᱟᱝ ᱞᱤᱸᱜᱤᱱ ᱠᱟᱱᱟ, ᱢᱮᱥᱟᱞ ᱟᱠᱟᱱ ᱛᱟᱯᱮᱭᱟ᱾ ᱚᱱᱟ ᱠᱷᱟᱹᱛᱤᱨ ᱜᱮ ᱟᱯᱮ ᱥᱟᱱᱛᱟᱲᱟᱜ ᱫᱚ ᱵᱟᱝᱯᱮ ᱠᱩᱥᱤᱭᱟᱜ ᱠᱟᱱᱟ, ᱥᱟᱱᱛᱟᱲᱟᱜ ᱟᱹᱨᱤᱪᱟᱹᱞᱤ ᱠᱚ ᱪᱮᱫ ᱦᱚᱸ ᱵᱟᱝᱯᱮ ᱠᱩᱥᱤᱭᱟᱜ ᱠᱟᱱᱟ᱾ ᱥᱟᱱᱛᱟᱲ ᱥᱚᱢᱟᱡᱽ ᱫᱚ ᱪᱮᱫᱟᱜ ᱮ ᱦᱚᱦᱚᱣᱟᱜ ᱠᱟᱱᱟ ᱢᱮᱱᱛᱮ? ᱟᱨ ᱥᱟᱶᱛᱮ ᱱᱚᱣᱟ ᱦᱚᱸ ᱵᱟᱲᱟᱭ ᱞᱮᱢ ᱡᱮ ᱛᱤᱱᱟᱹᱜ ᱠᱚ ᱠᱚᱱᱵᱷᱟᱨᱴ ᱠᱟᱱᱟ ᱥᱮ ᱛᱤᱱᱟᱹᱜ ᱫᱚ ᱤᱥᱟᱹᱭ ᱫᱷᱚᱨᱚᱢ ᱥᱮ ᱡᱤᱥᱩ ᱢᱟᱹᱥᱤ ᱠᱚ ᱯᱟᱸᱡᱟ ᱤᱫᱤ ᱠᱟᱱᱟ, ᱡᱤᱥᱩ ᱢᱟᱹᱥᱤ ᱠᱚ ᱥᱟᱨᱦᱟᱣ ᱤᱫᱤ ᱠᱟᱱᱟ, ᱩᱱᱠᱩᱣᱟᱜ ᱦᱚᱸ ᱥᱟᱱᱛᱟᱲ ᱥᱚᱢᱟᱡᱽ ᱟᱨ ᱯᱟᱨᱜᱟᱱᱟ ᱵᱟᱹᱭᱥᱤ ᱫᱚ ᱢᱮᱱᱟᱜ ᱛᱟᱠᱚᱣᱟ᱾ ᱱᱚᱣᱟ ᱦᱚᱸ ᱟᱢ ᱫᱚ ᱵᱟᱲᱟᱭ ᱫᱚᱦᱚ ᱠᱟᱜ ᱢᱮ᱾ ᱡᱮ ᱟᱞᱚᱢ ᱢᱮᱱᱟ ᱡᱮ ᱛᱤᱱᱟᱹᱜ ᱫᱚ ᱥᱟᱨᱱᱟ ᱠᱟᱱᱟ ᱠᱚ ᱟᱨ ᱥᱟᱹᱨᱤ ᱥᱟᱨᱱᱟ ᱠᱟᱱᱟ ᱠᱚ, ᱩᱱᱠᱩ ᱢᱚᱛᱚ ᱜᱮ ᱥᱟᱨᱱᱟ, ᱩᱱᱠᱩ ᱢᱚᱛᱚ ᱜᱮ ᱡᱮ ᱥᱟᱱᱛᱟᱲ ᱥᱚᱢᱟᱡᱽ ᱥᱮ ᱯᱟᱨᱜᱟᱱᱟ ᱢᱚᱦᱚᱞ ᱠᱚᱫᱚ ᱠᱚ ᱵᱮᱱᱟᱣ ᱠᱟᱫᱟ, ᱥᱮ ᱩᱱᱠᱩ ᱢᱚᱛᱚᱣᱟᱜ ᱠᱟᱱ ᱜᱮᱭᱟ, ᱵᱟᱝ ᱠᱟᱱᱟ᱾ ᱯᱟᱨᱜᱟᱱᱟ ᱟᱨ ᱥᱟᱱᱛᱟᱲ ᱥᱚᱢᱟᱡᱽ ᱡᱚᱛᱚ ᱫᱚ ᱥᱟᱱᱛᱟᱲ ᱡᱟᱹᱛᱟᱜ, ᱱᱚᱣᱟ ᱟᱢ ᱢᱚᱡᱽ ᱛᱮ ᱵᱟᱲᱟᱭ ᱢᱮ᱾ ᱥᱟᱱᱛᱟᱲ ᱥᱚᱢᱟᱡᱽ ᱢᱮᱱᱟᱜᱼᱟ, ᱥᱟᱱᱛᱟᱲ ᱯᱟᱨᱜᱟᱱᱟ ᱢᱚᱦᱚᱞ ᱠᱚ ᱪᱤᱞᱤ ᱠᱚ ᱢᱮᱱᱟᱜ ᱠᱚᱣᱟ, ᱛᱟᱦᱞᱮ ᱩᱱᱠᱩ ᱠᱚ ᱢᱮᱱᱟᱜ ᱠᱚᱣᱟ, ᱛᱟᱦᱞᱮ ᱛᱚ ᱥᱟᱱᱛᱟᱲ ᱠᱚᱫᱚ ᱪᱮᱫᱟᱜ ᱦᱚᱦᱚ ᱨᱮᱱᱟᱜ ᱪᱮᱫ ᱞᱟᱹᱠᱛᱤ ᱠᱟᱱᱟ? ᱥᱟᱱᱟᱢ ᱥᱟᱱᱛᱟᱲ ᱠᱚ ᱦᱚᱦᱚ ᱨᱮᱱᱟᱜ ᱪᱮᱫ ᱞᱟᱹᱠᱛᱤ ᱛᱟᱦᱮᱸ ᱠᱟᱱᱟ? ᱦᱮᱸ, ᱛᱟᱦᱞᱮ ᱩᱱᱠᱩ ᱢᱮᱱᱟᱜ ᱠᱚᱫᱚ ᱩᱱᱠᱩ ᱛᱮᱜᱮ ᱵᱟᱝ ᱦᱩᱭᱩᱜ ᱠᱟᱱᱟ? ᱩᱱᱠᱩ ᱛᱮᱫᱚ ᱩᱱᱟᱹᱜ ᱢᱮᱱᱟᱜ ᱠᱚᱣᱟ, ᱛᱟᱦᱞᱮ ᱩᱱᱠᱩ ᱛᱮᱜᱮ ᱦᱩᱭᱩᱜ ᱢᱟ ᱡᱮᱢᱚᱱ᱾ ᱥᱟᱱᱛᱟᱞᱟᱜ ᱠᱟᱱᱟ, ᱠᱤᱱᱛᱩ ᱟᱯᱮᱭᱟᱜ ᱫᱚ ᱵᱟᱝ ᱠᱟᱱᱟ, ᱴᱷᱤᱠ ᱜᱮᱭᱟ? ᱟᱯᱮ ᱫᱚ ᱡᱮᱦᱮᱛᱩ ᱥᱟᱱᱛᱟᱲᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱪᱮᱫ ᱦᱚᱸ ᱯᱮ ᱠᱩᱥᱤᱭᱟᱜ ᱠᱟᱱᱟ, ᱫᱤᱠᱩ ᱪᱷᱟᱹᱛᱤᱠᱟᱜ ᱯᱮ ᱠᱩᱥᱤᱭᱟᱜ ᱠᱟᱱᱟ, ᱛᱟᱦᱚᱞᱮ ᱟᱯᱮ ᱫᱚ ᱥᱟᱱᱛᱟᱲ ᱫᱚ ᱪᱤᱠᱟᱹ ᱛᱮᱯᱮ ᱦᱩᱭ ᱞᱮᱱᱟ? ᱥᱟᱱᱛᱟᱲ ᱫᱚ ᱟᱞᱚᱯᱮ ᱞᱟᱹᱭᱚᱜᱼᱟ ᱮᱠᱫᱚᱢ᱾ ᱡᱟᱦᱟᱸ ᱨᱮᱯᱮ ᱪᱟᱞᱟᱣ ᱠᱟᱱᱟ ᱩᱱᱠᱩ ᱚᱱᱟ ᱜᱮ ᱞᱟᱹᱭᱚᱜ ᱯᱮ, ᱤᱥᱟᱹᱭ ᱠᱟᱱᱟ ᱯᱮ ᱟᱯᱮ ᱫᱚ, ᱥᱮ ᱤᱝᱨᱮᱡᱽ ᱠᱟᱱᱟ ᱯᱮ, ᱵᱤᱫᱮᱥᱤ ᱠᱟᱱᱟ ᱯᱮ, ᱫᱤᱠᱩ ᱪᱷᱟᱹᱛᱤᱠ ᱠᱟᱱᱟ ᱯᱮ ᱟᱯᱮ ᱦᱚᱸ᱾ ᱛᱟᱦᱚᱞᱮ ᱥᱟᱱᱛᱟᱲ ᱫᱚ ᱟᱞᱚᱯᱮ ᱞᱟᱹᱭᱚᱜᱼᱟ ᱟᱯᱮ ᱫᱚ᱾ ᱛᱚ ᱟᱯᱮᱭᱟᱜ ᱢᱮᱱᱟᱜ ᱛᱟᱯᱮᱭᱟ, ᱥᱟᱱᱟᱢ ᱠᱤᱪᱷᱩ ᱢᱮᱱᱟᱜ ᱛᱟᱯᱮᱭᱟ, ᱟᱯᱮ ᱛᱮᱜᱮ ᱧᱮᱞᱚᱜ ᱯᱮ᱾ ᱦᱚᱲᱟᱜ ᱵᱷᱚᱨᱥᱟ ᱫᱚ ᱪᱮᱫᱟᱜ ᱯᱮ ᱛᱟᱦᱮᱱ ᱠᱟᱱᱟ? ᱟᱞᱮᱭᱟᱜ ᱵᱷᱚᱨᱥᱟ ᱨᱮᱫᱚ ᱪᱮᱫᱟᱜ ᱯᱮ ᱛᱟᱦᱮᱱ ᱠᱟᱱᱟ? ᱥᱟᱱᱛᱟᱲ ᱠᱚ ᱠᱷᱤᱞᱟᱯ ᱨᱮ ᱠᱟᱛᱷᱟ ᱯᱮ ᱨᱚᱲᱟ, ᱚᱞᱪᱤᱠᱤ ᱛᱚᱵᱮᱧ ᱞᱟᱹᱭᱟᱢ ᱠᱟᱱᱟ, ᱛᱮᱦᱮᱧ ᱥᱟᱱᱛᱟᱲ ᱠᱷᱤᱞᱟᱯ ᱨᱮ ᱥᱮ ᱥᱟᱱᱛᱟᱲ ᱠᱚ ᱵᱤᱨᱩᱫᱽ ᱨᱮ ᱚᱠᱚᱭᱴᱟᱜ ᱦᱚᱸ ᱵᱟᱠᱚ ᱨᱚᱲ ᱠᱟᱫᱟ᱾ ᱟᱨ ᱱᱤᱛ ᱫᱷᱟᱹᱵᱤᱡ ᱛᱮ ᱚᱠᱚᱭ ᱦᱚᱸ ᱟᱣᱟᱡᱽ ᱵᱟᱠᱚ ᱩᱴᱷᱟᱹᱣ ᱠᱟᱫᱟ ᱥᱟᱱᱛᱟᱲ ᱵᱤᱨᱩᱫᱽ ᱨᱮ᱾ ᱱᱤᱛᱚᱜ ᱵᱚᱱ ᱥᱟᱱᱛᱟᱞ ᱠᱷᱤᱞᱟᱯ ᱨᱮ ᱥᱟᱱᱟᱢ ᱦᱚᱲ ᱜᱮᱯᱮ ᱨᱚᱲᱟ, ᱟᱯᱮ ᱡᱟᱦᱟᱸᱭ ᱤᱥᱟᱹᱭ ᱫᱷᱚᱨᱚᱢ ᱨᱮᱱ ᱦᱚᱲ, ᱥᱟᱱᱟᱢ ᱦᱚᱲ ᱜᱮᱯᱮ ᱨᱚᱲᱟ᱾ ᱡᱟᱦᱟᱸ ᱛᱤᱱᱟᱹᱜ ᱟᱯᱮ ᱤᱭᱩᱴᱩᱵᱟᱨ ᱢᱮᱱᱟᱜ ᱯᱮᱭᱟ ᱵᱟᱝ, ᱥᱟᱱᱟᱢ ᱦᱚᱲ ᱜᱮᱯᱮ ᱨᱚᱲᱟ ᱟᱯᱮ ᱦᱚᱸ᱾ ᱟᱯᱮ ᱤᱭᱩᱴᱩᱵᱟᱨ ᱠᱚᱯᱮ ᱨᱚᱲᱟ, ᱟᱨ ᱡᱟᱦᱟᱸᱭ ᱥᱳᱥᱟᱞ ᱢᱤᱰᱤᱭᱟ ᱨᱮᱠᱚ ᱦᱤᱡᱩᱜ ᱠᱟᱱ ᱡᱟᱦᱟᱸ ᱛᱤᱱᱟᱹᱜ, ᱩᱱᱠᱩ ᱦᱚᱸ ᱥᱟᱱᱛᱟᱞ ᱵᱤᱨᱳᱫᱷᱤ ᱜᱮᱠᱚ ᱨᱚᱲᱟ, ᱥᱟᱱᱛᱟᱲ ᱵᱤᱨᱳᱫᱷᱤ᱾ ᱛᱚ ᱟᱢ ᱪᱤᱠᱟᱹᱛᱮᱢ ᱢᱮᱱ ᱫᱟᱲᱮᱭᱟᱜ ᱠᱟᱱᱟ ᱡᱮ ᱵᱟᱝ ᱠᱚ ᱨᱚᱲᱟ? ᱪᱤᱠᱟᱹᱛᱮᱢ ᱢᱮᱱ ᱫᱟᱲᱮᱭᱟᱜ ᱠᱟᱱᱟ? ᱨᱚᱲᱟ ᱠᱚ, ᱱᱚᱣᱟ ᱟᱢ ᱨᱤᱥᱟᱨᱪ ᱠᱟᱛᱮ ᱧᱮᱞ ᱢᱮ, ᱯᱟᱸᱡᱟ ᱠᱟᱛᱮ ᱧᱮᱞ ᱢᱮ᱾ ᱟᱨ ᱡᱟᱦᱟᱸ ᱛᱤᱥᱮᱢ ᱟᱸᱡᱚᱢ ᱠᱟᱫᱟ ᱡᱮ, ᱥᱮ ᱡᱟᱦᱟᱸ ᱛᱤᱥᱮᱢ ᱟᱢ ᱵᱟᱲᱟᱭ ᱠᱟᱫᱟ, ᱠᱩᱠᱞᱤ ᱢᱤᱭᱟᱹᱧ ᱡᱮ ᱡᱟᱦᱟᱸᱭ ᱤᱥᱟᱹᱭ ᱦᱚᱲ ᱥᱟᱱᱛᱟᱲ ᱵᱤᱨᱳᱫᱷ ᱨᱮᱠᱚ ᱨᱚᱲ ᱠᱟᱫᱟ ᱢᱮᱱᱛᱮ? ᱡᱩᱫᱤᱢ ᱟᱸᱡᱚᱢ ᱠᱟᱜ ᱠᱷᱟᱱ ᱥᱮ ᱡᱩᱫᱤ ᱢᱮᱱᱟᱜ ᱠᱷᱟᱱ, ᱟᱢ ᱚᱱᱟ ᱤᱧᱮᱢ ᱞᱟᱹᱭ ᱜᱮᱭᱟ᱾ ᱨᱤᱯᱞᱟᱭ᱾ ᱟᱣᱟᱡᱽ ᱫᱚ ᱪᱮᱫ ᱭᱟ? ᱢᱤᱴᱤᱝ ᱠᱚ ᱰᱟᱠᱟᱣ ᱠᱟᱫᱟ, ᱢᱤᱴᱤᱝ, ᱢᱤᱪᱷᱤᱞ ᱠᱚ ᱰᱟᱠᱟᱣ ᱠᱟᱫᱟ᱾ ᱟᱣᱟᱡᱽ ᱫᱚ ᱪᱮᱫ? ᱢᱤᱪᱷᱤᱞ ᱠᱚ ᱰᱟᱠᱟᱣ ᱠᱟᱫᱟ᱾ ᱛᱟᱦᱚᱞᱮ ᱚᱞᱪᱤᱠᱤ ᱵᱤᱨᱳᱫᱷ ᱢᱟᱱᱮ ᱫᱚ ᱥᱟᱱᱛᱟᱲᱮᱢ ᱵᱤᱨᱳᱫᱷᱮ ᱠᱟᱱᱟ, ᱦᱮᱸ ᱥᱮ ᱵᱟᱝ? ᱟᱢ ᱡᱩᱫᱤ ᱫᱮᱵᱽᱱᱟᱜᱚᱨᱤᱢ ᱵᱤᱨᱳᱫᱷ ᱫᱟᱲᱮᱭᱟᱜ ᱠᱷᱟᱱ ᱫᱚ ᱫᱤᱠᱩ ᱪᱷᱟᱹᱛᱤᱠᱮᱢ ᱵᱤᱨᱳᱫᱷᱮ ᱠᱟᱱᱟ, ᱦᱮᱸ ᱥᱮ ᱵᱟᱝ? ᱵᱟᱝᱜᱟᱞ ᱡᱩᱫᱤᱢ ᱵᱤᱨᱳᱫᱷᱟ, ᱫᱤᱠᱩ ᱪᱷᱟᱹᱛᱤᱠᱮᱢ ᱵᱤᱨᱳᱫᱷᱮ ᱠᱟᱱᱟ᱾ ᱟᱨ ᱱᱚᱛᱮ ᱩᱲᱤᱭᱟ ᱡᱩᱫᱤᱢ ᱵᱤᱨᱳᱫᱷᱟ, ᱩᱲᱤᱭᱟ ᱦᱚᱲᱮᱢ ᱵᱤᱨᱳᱫᱷᱮ ᱠᱟᱱᱟ, ᱦᱮᱸ ᱥᱮ ᱵᱟᱝ? ᱛᱟᱦᱚᱞᱮ ᱥᱟᱱᱛᱟᱲᱟᱜ ᱞᱤᱯᱤᱢ ᱵᱤᱨᱳᱫᱷᱚᱜ ᱠᱟᱱᱟ, ᱢᱟᱱᱮ ᱥᱟᱱᱛᱟᱲ ᱦᱚᱸᱢ ᱵᱤᱨᱳᱫᱷᱮᱫ ᱠᱚᱣᱟ᱾ ᱟᱢ ᱪᱤᱠᱟᱹᱛᱮ ᱱᱚᱣᱟ ᱜᱟᱱᱰᱩ ᱞᱮᱠᱟ ᱨᱚᱲ ᱪᱤᱠᱟᱹᱛᱮᱢ ᱨᱚᱲ ᱫᱟᱢ? ᱵᱚᱦᱚᱜ ᱨᱮ ᱦᱩᱫᱤᱥ ᱵᱟᱹᱱᱩᱜ ᱛᱟᱢᱟ ᱥᱮ ᱪᱮᱫ? ᱵᱚᱠᱟ ᱪᱳᱫᱟ ᱞᱮᱠᱟᱢ ᱨᱚᱲ ᱫᱟ᱾ ᱢᱤᱫᱴᱮᱱ ᱥᱟᱫᱷᱟᱨᱚᱱ ᱟᱭᱰᱤᱭᱟ ᱵᱟᱹᱱᱩᱜ ᱛᱟᱢᱟ? ᱟᱝ ᱵᱟᱝ ᱪᱟᱝ ᱨᱚᱲ ᱞᱮᱠᱷᱟᱱ ᱜᱮ ᱦᱩᱭ ᱜᱚᱫ ᱱᱟ ᱥᱮ ᱪᱮᱫ? ᱛᱤᱱᱟᱹᱜ ᱡᱮ ᱠᱚ ᱨᱚᱲ ᱠᱟᱫᱟ ᱚᱞᱪᱤᱠᱤ ᱥᱟᱯᱳর্ᱴᱟᱨ ᱥᱟᱱᱛᱟᱲ ᱵᱤᱨᱩᱫᱽ ᱨᱮ, ᱥᱟᱱᱛᱟᱲ ᱵᱤᱨᱩᱫᱽ ᱨᱮᱠᱚ ᱨᱚᱲ ᱠᱟᱫᱟ ᱡᱮ ᱤᱝᱨᱮᱡᱽ ᱨᱮᱱ ᱦᱚᱯᱚᱱ, ᱟᱨ ᱱᱚᱣᱟ ᱟᱢ ᱦᱚᱸᱢ ᱨᱚᱲᱮᱫ ᱠᱟᱱᱟ᱾ ᱱᱚᱣᱟ ᱫᱚ ᱟᱢ ᱦᱚᱸᱢ ᱨᱚᱲᱮᱫ ᱠᱟᱱᱟ ᱡᱮ ᱥᱟᱱᱛᱟᱲ ᱫᱚᱠᱚ ᱵᱟᱝ ᱠᱟᱱᱟ, ᱱᱩᱠᱩ ᱫᱚ ᱤᱝᱨᱮᱡᱽ ᱨᱮᱱ ᱦᱚᱯᱚᱱ ᱠᱟᱱᱟ ᱠᱚ᱾ ᱢᱚᱛᱞᱚᱵ ᱥᱟᱱᱛᱟᱲ ᱵᱤᱨᱩᱫᱽ ᱨᱮᱯᱮ ᱨᱚᱲᱮᱫ ᱠᱟᱱᱟ᱾ ᱟᱯᱮ ᱨᱮᱱ ᱯᱟᱫᱽᱨᱤ ᱠᱚ, ᱟᱯᱮ ᱨᱮᱱ ᱯᱷᱟᱫᱟᱨ ᱠᱚ, ᱢᱟᱫᱟᱨ ᱠᱚ, ᱩᱱᱠᱩ ᱦᱚᱦᱚ ᱟᱠᱚ ᱯᱮ, ᱩᱱᱠᱩ ᱟᱯᱮ ᱠᱚ ᱩᱫᱩᱜ ᱯᱮᱭᱟ᱾ ᱥᱟᱱᱛᱟᱲ ᱥᱚᱢᱟᱡᱽ ᱫᱚ ᱪᱮᱫᱟᱜ ᱯᱮ ᱦᱚᱦᱚ ᱟᱠᱚ ᱠᱟᱱᱟ ᱱᱤᱛᱚᱜ ᱫᱚ? ᱟᱪᱪᱷᱟ ᱵᱟᱵᱟ, ᱱᱚᱜᱼᱚ ᱱᱚᱣᱟ ᱜᱮᱛᱚ ᱵᱟᱢ ᱵᱩᱡᱷᱟᱹᱣ ᱫᱟ ᱟᱢ ᱫᱚ᱾ ᱥᱟᱱᱛᱟᱲ ᱥᱚᱢᱟᱡᱽ ᱫᱚ ᱪᱮᱫᱟᱜ ᱠᱚ ᱦᱚᱦᱚ ᱟᱠᱚᱣᱟ? ᱟᱪᱪᱷᱟ, ᱩᱱᱠᱩ ᱫᱚ ᱥᱟᱱᱛᱟᱲ ᱠᱟᱱᱟ ᱠᱚ ᱥᱮ ᱵᱟᱝ ᱠᱟᱱᱟ ᱠᱚ, ᱚᱱᱟ ᱟᱢ ᱢᱚᱡᱽ ᱛᱮ ᱵᱩᱡᱷᱟᱹᱣ ᱞᱮᱢ᱾ ᱥᱟᱱᱛᱟᱲ ᱠᱟᱱᱟ ᱠᱚ, ᱩᱱᱠᱩ ᱫᱚ ᱢᱟᱛᱟᱞ ᱠᱟᱱᱟ ᱠᱚ, ᱥᱟᱱᱛᱟᱲ ᱫᱚ ᱵᱟᱝ ᱠᱟᱱᱟ ᱠᱚ᱾ ᱛᱟᱦᱚᱞᱮ ᱟᱢ ᱦᱚᱸ ᱢᱤᱫᱴᱮᱱ ᱢᱟᱛᱟᱞ, ᱟᱨ ᱩᱱᱠᱩ ᱦᱚᱸ ᱥᱟᱱᱟᱢ ᱡᱟᱦᱟᱸᱭ ᱤᱥᱟᱹᱭ ᱫᱷᱚᱨᱚᱢ ᱠᱚ ᱢᱟᱱᱟᱣᱮᱫ, ᱩᱱᱠᱩ ᱡᱷᱚᱛᱚ ᱜᱮ ᱢᱟᱛᱟᱞ᱾ ᱡᱷᱚᱛᱚ ᱢᱟᱛᱟᱞ ᱯᱮ ᱡᱩᱴᱟᱹᱣ ᱠᱟᱱᱟ ᱟᱨ ᱯᱮ ᱟᱝ ᱵᱟᱝ ᱪᱟᱝ ᱯᱮ ᱵᱚᱠᱟ ᱯᱮ ᱫᱷᱩᱨᱟᱹᱣ ᱠᱟᱱᱟ᱾ ᱤᱪᱪᱷᱟᱹ ᱢᱚᱛᱚ ᱡᱟᱦᱟᱸ ᱜᱮ ᱢᱚᱪᱟ ᱠᱷᱚᱱᱟᱜ ᱩᱰᱩᱠ ᱠᱟᱱᱟ, ᱚᱱᱟ ᱠᱚᱯᱮ ᱵᱚᱠᱟᱜ ᱠᱟᱱᱟ᱾ ᱡᱟᱦᱟᱸ ᱱᱚᱰᱮ ᱵᱚᱞᱮ ᱯᱷᱟᱫᱟᱨ ᱠᱚ, ᱢᱟᱫᱟᱨ ᱠᱚ, ᱩᱱᱠᱩ ᱦᱚᱦᱚ ᱠᱚᱯᱮ, ᱛᱚ ᱱᱩᱠᱩ ᱫᱚ ᱥᱚᱢᱟᱡᱽ ᱪᱟᱞᱟᱣ ᱠᱚᱫᱚ ᱠᱚ ᱵᱟᱝ ᱠᱟᱱᱟ, ᱴᱷᱤᱠ ᱜᱮᱭᱟ? ᱱᱚᱣᱟ ᱟᱢ ᱵᱩᱡᱷᱟᱹᱣ ᱞᱮᱢ᱾ ᱛᱟᱦᱞᱮ ᱥᱚᱢᱟᱡᱽ ᱪᱟᱞᱟᱣ ᱨᱮᱱ ᱦᱚᱲ ᱫᱚ ᱟᱢ ᱠᱟᱱᱟᱢ ᱥᱮ ᱪᱮᱫ? ᱛᱟᱦᱞᱮ ᱟᱢ ᱜᱮ ᱡᱷᱚᱛᱚ ᱠᱤᱪᱷᱩᱢ ᱥᱚᱢᱟᱫᱷᱟᱱ ᱫᱟᱲᱮᱭᱟᱜᱼᱟ, ᱛᱟᱦᱞᱮ ᱟᱢ ᱜᱮ ᱛᱟᱦᱞᱮ ᱞᱟᱦᱟᱜ ᱢᱮ, ᱦᱮᱸ ᱥᱮ ᱵᱟᱝ? ᱪᱮᱫᱟᱜ ᱡᱮ ᱥᱚᱢᱟᱡᱽ ᱪᱟᱞᱟᱣ ᱠᱚᱫᱚ ᱡᱩᱫᱟᱹ ᱠᱚ ᱛᱟᱦᱮᱱᱟ, ᱢᱟᱹᱡᱷᱤ ᱦᱟᱲᱟᱢ, ᱯᱟᱨᱟᱱᱤᱠ, ᱡᱚᱜᱽ ᱢᱟᱹᱡᱷᱤ, ᱚᱱᱠᱟᱱᱟᱜ ᱟᱭᱢᱟ ᱞᱮᱠᱟᱱᱟᱜ ᱩᱱᱠᱩ ᱠᱚ ᱛᱟᱦᱮᱱᱟ, ᱢᱚᱬᱮ ᱢᱩᱠᱷᱤᱭᱟᱹ ᱥᱚᱢᱟᱡᱽ ᱨᱮᱱ ᱠᱚ ᱛᱟᱦᱮᱱᱟ ᱟᱨ ᱩᱱᱠᱩ ᱠᱚ ᱧᱮᱞ ᱠᱚ ᱛᱟᱨᱩᱛᱮ᱾ ᱢᱮᱱᱠᱷᱟᱱ ᱚᱠᱟ ᱫᱚ ᱯᱷᱟᱫᱟᱨ ᱠᱚ ᱢᱮᱱᱫᱟ ᱥᱮ ᱢᱟᱫᱟᱨ ᱠᱚ ᱢᱮᱱᱟ ᱥᱮ ᱟᱨ ᱚᱱᱠᱟ ᱢᱮᱱᱮᱜᱼᱟ, ᱩᱱᱠᱩ ᱫᱚ ᱚᱱᱟ ᱠᱚ ᱞᱟᱭᱤᱱ ᱨᱮᱱ ᱫᱚᱠᱚ ᱵᱟᱝ ᱠᱟᱱᱟ᱾ ᱩᱱᱠᱩ ᱫᱚ ᱫᱷᱚᱨᱚᱢ ᱞᱟᱭᱤᱱ ᱨᱮᱱ ᱠᱟᱱᱟ ᱠᱚ᱾ ᱩᱱᱠᱩ ᱫᱷᱚᱨᱚᱢ ᱥᱟᱸᱫᱮᱥ ᱠᱚ ᱦᱟᱹᱴᱤᱧᱟ, ᱫᱷᱚᱨᱚᱢ ᱥᱟᱸᱫᱮᱥ ᱠᱚ ᱮᱢᱟᱢᱟ, ᱤᱥᱚᱨᱟᱜ ᱠᱟᱛᱷᱟ ᱠᱚ ᱞᱟᱹᱭ ᱢᱟ, ᱟᱨ ᱢᱤᱫ ᱵᱟᱨ ᱚᱱᱠᱟ ᱫᱷᱚᱨᱚᱢ ᱞᱟᱭᱤᱱ ᱨᱮ ᱛᱟᱲᱟᱢ ᱦᱚᱲ ᱠᱟᱱᱟ ᱠᱚ᱾ ᱦᱮᱸ, ᱯᱷᱟᱫᱟᱨ ᱢᱟᱫᱟᱨ ᱫᱚ ᱩᱱᱠᱩ ᱫᱚ ᱵᱟᱹᱱᱩᱜ ᱠᱚᱣᱟ ᱚᱱᱟ ᱠᱚ ᱧᱮᱞ ᱞᱟᱹᱜᱤᱫ ᱫᱚ᱾ ᱛᱟᱦᱞᱮ ᱡᱟᱦᱟᱸᱭ ᱠᱚ ᱢᱮᱱᱟᱜ ᱠᱚ, ᱩᱱᱠᱩ ᱜᱮ ᱱᱮᱣᱛᱟ ᱠᱚᱯᱮ, ᱩᱱᱠᱩ ᱜᱮ ᱦᱚᱦᱚ ᱠᱚᱯᱮ, ᱩᱱᱠᱩ ᱜᱮ ᱢᱮᱛᱟ ᱠᱚᱯᱮ, ᱦᱮᱸ ᱥᱮ ᱵᱟᱝ? ᱵᱤᱞᱟᱥᱤᱱᱤ ᱢᱮᱢ ᱢᱟ ᱴᱷᱤᱠ ᱜᱮ ᱢᱮᱱ ᱮᱫᱟᱭ, ᱡᱷᱚᱛᱚ ᱜᱮ ᱴᱷᱤᱠ ᱜᱮ ᱢᱮᱱ ᱮᱫᱟ᱾ ᱟᱢ ᱜᱟᱞᱟᱛ ᱥᱟᱹᱵᱤᱛ ᱨᱮᱱᱟᱜ ᱟᱞᱚᱢ ᱠᱩᱨᱩᱢᱩᱴᱩᱭᱟ ᱮᱠᱫᱚᱢ, ᱵᱩᱡᱽ ᱠᱮᱫᱟᱢ ᱥᱮ? ᱱᱚᱣᱟ ᱢᱚᱱᱮ ᱠᱟᱜ ᱢᱮ, ᱵᱤᱞᱟᱥᱤᱱᱤ ᱢᱮᱢ ᱛᱟᱭᱚᱢ ᱨᱮ ᱟᱞᱮ ᱢᱮᱱᱟᱜ ᱞᱮᱭᱟ ᱥᱟᱯᱳᱨᱴ ᱮᱢ ᱞᱟᱹᱜᱤᱫ᱾ ᱮᱠᱞᱟ ᱢᱚᱱᱮ ᱠᱟᱛᱮ ᱟᱞᱚᱯᱮ, ᱮᱠᱫᱚᱢ ᱟᱞᱚᱯᱮ ᱮᱴᱮᱠ ᱵᱟᱲᱟᱭᱟ᱾ ᱱᱚᱣᱟ ᱯᱮ ᱦᱩᱫᱤᱥ ᱠᱟᱜᱼᱟ᱾ ᱪᱚᱞᱚ᱾ ᱡᱟᱦᱟᱸ ᱛᱤᱱᱟᱹᱜ ᱠᱚ ᱠᱷᱨᱤᱥᱪᱟᱱ ᱟᱠᱟᱱᱟ, ᱩᱱᱠᱩ ᱞᱟᱹᱜᱤᱫ ᱫᱚ ᱟᱣᱟᱡᱽ ᱟᱞᱚᱯᱮ ᱨᱟᱠᱟᱵᱟ ᱥᱮ ᱟᱞᱚᱯᱮ ᱚᱰᱚᱠᱚᱜᱼᱟ, ᱱᱩᱠᱩ ᱫᱚ ᱟᱵᱚᱨᱮᱱ ᱵᱤᱨᱳᱫᱷᱤ ᱠᱟᱱᱟ ᱠᱚ᱾ ᱛᱚᱵᱮ ᱛᱮᱦᱮᱧ ᱱᱚᱜᱼᱚ ᱱᱚᱰᱮ ᱠᱟᱱᱟ ᱢᱮᱱ ᱯᱚᱭᱮᱱᱴ ᱫᱚ, ᱡᱟᱦᱟᱸ ᱫᱚ ᱱᱤᱭᱟᱹ ᱢᱮᱱ ᱠᱮᱫᱟ ᱵᱚᱞᱮ ᱡᱟᱦᱟᱸ ᱛᱤᱱᱟᱹᱜ ᱠᱚ ᱠᱷᱨᱤᱥᱪᱟᱱ ᱠᱟᱱᱟ, ᱡᱟᱦᱟᱸ ᱛᱤᱱᱟᱹᱜ ᱠᱚ ᱤᱥᱟᱹᱭ ᱠᱟᱱᱟ, ᱩᱱᱠᱩ ᱞᱟᱹᱜᱤᱫ ᱫᱚ ᱟᱞᱚᱯᱮ ᱩᱰᱩᱠᱚᱜᱼᱟ ᱟᱨ ᱩᱱᱠᱩ ᱞᱟᱹᱜᱤᱫ ᱫᱚ ᱟᱞᱚᱯᱮ ᱜᱚᱲᱚᱜᱼᱟ, ᱪᱮᱫᱟᱜ ᱡᱮ ᱩᱱᱠᱩ ᱫᱚ ᱟᱵᱚᱨᱮᱱ ᱵᱟᱹᱭᱨᱤ ᱠᱟᱱᱟ ᱠᱚ᱾ ᱛᱚ ᱱᱚᱰᱮ ᱫᱚ ᱧᱮᱞᱚᱜ ᱠᱟᱱᱟ ᱵᱤᱞᱟᱥᱤᱱᱤ ᱴᱩᱰᱩ ᱫᱚ ᱵᱟᱝᱢᱟ ᱤᱥᱟᱹᱭ ᱦᱚᱲ ᱫᱚ ᱵᱚᱞᱮ ᱵᱟᱹᱭᱨᱤ ᱢᱮᱛᱟ ᱠᱚᱣᱟ᱾ ᱢᱮᱱᱠᱷᱟᱱ ᱡᱟᱦᱟᱸ ᱛᱤᱥ ᱱᱚᱝᱠᱟ ᱵᱟᱝ ᱵᱟᱲᱟᱭ ᱠᱟᱱᱟ ᱵᱚᱞᱮ ᱤᱥᱟᱹᱭ ᱦᱚᱲ ᱫᱚ ᱵᱤᱫᱤᱱ ᱦᱚᱲ ᱠᱚ ᱥᱮ ᱢᱟᱨᱮ ᱥᱚᱢᱟᱡᱽ ᱨᱮᱱ ᱦᱚᱲ ᱠᱚ ᱵᱟᱹᱭᱨᱤ ᱵᱟᱠᱚ ᱢᱮᱛᱟ ᱠᱚᱣᱟ ᱛᱤᱥ ᱦᱚᱸ᱾ ᱢᱮᱱᱠᱷᱟᱱ ᱱᱩᱭ ᱫᱚ ᱛᱮᱦᱮᱧ ᱱᱚᱰᱮ ᱵᱟᱹᱭᱨᱤ ᱠᱟᱱᱟ ᱠᱚ ᱢᱮᱱᱛᱮ ᱱᱚᱣᱟ ᱟᱭᱟᱜ ᱵᱷᱤᱰᱤᱭᱳ ᱨᱮ ᱥᱮ ᱟᱭᱟᱜ ᱠᱟᱛᱷᱟ ᱞᱮᱠᱟᱛᱮ ᱱᱚᱰᱮ ᱯᱨᱚᱢᱟᱱ ᱦᱚᱪᱚᱭᱮᱫ ᱠᱟᱱᱟ᱾ ᱟᱨ ᱱᱚᱰᱮ ᱱᱚᱣᱟ ᱦᱚᱸᱭ ᱢᱮᱱᱮᱫ ᱠᱟᱱᱟ ᱵᱟᱝᱢᱟ ᱛᱤᱱᱟᱹᱜ ᱠᱚ ᱤᱥᱟᱹᱭ ᱠᱟᱱᱟ ᱩᱱᱠᱩ ᱫᱚ ᱜᱚᱲᱚ ᱜᱚᱯᱚᱲᱚ ᱦᱚᱸ ᱵᱟᱝ ᱜᱚᱲᱚ ᱜᱚᱯᱚᱲᱚ ᱠᱚ ᱦᱩᱭᱩᱜᱼᱟ, ᱥᱟᱶᱛᱮ ᱱᱩᱠᱩ ᱞᱟᱹᱜᱤᱫ ᱫᱚ ᱡᱟᱦᱟᱱᱟᱜ ᱜᱮ ᱚᱱᱠᱟ ᱚᱥᱩᱵᱤᱫᱷᱟ ᱨᱮᱠᱚ ᱯᱟᱲᱟᱣ ᱞᱮᱱᱠᱷᱟᱱ ᱵᱟᱝ ᱛᱤᱸᱜᱩ ᱡᱟᱹᱨᱩᱲᱟ, ᱟᱨ ᱱᱩᱠᱩ ᱞᱟᱹᱜᱤᱫ ᱟᱣᱟᱡᱽ ᱵᱟᱝ ᱩᱴᱷᱟᱹᱣ ᱡᱟᱹᱨᱩᱲᱟ, ᱟᱨ ᱱᱩᱠᱩ ᱫᱚ ᱟᱵᱚᱨᱮᱱ ᱵᱟᱹᱭᱨᱤ ᱠᱟᱱᱟ ᱠᱚ, ᱫᱩᱥᱢᱟᱱ ᱠᱟᱱᱟ ᱠᱚ᱾ ᱱᱚᱣᱟ ᱫᱚ ᱵᱤᱞᱟᱥᱤᱱᱤ ᱴᱩᱰᱩᱭ ᱢᱮᱱᱮᱫ ᱠᱟᱱᱟ᱾ ᱛᱚ ᱵᱤᱞᱟᱥᱤᱱᱤ ᱴᱩᱰᱩ ᱫᱚ ᱟᱡ ᱛᱮ ᱟᱡ ᱜᱮ ᱵᱚᱞᱮ ᱟᱠᱚᱨᱮᱱ ᱵᱟᱹᱭᱨᱤ ᱫᱚ ᱤᱥᱟᱹᱭ ᱦᱚᱲᱮ ᱵᱮᱱᱟᱣᱮᱫ ᱠᱚᱣᱟ᱾ ᱢᱮᱱᱠᱷᱟᱱ ᱤᱥᱟᱹᱭ ᱦᱚᱲ ᱫᱚ ᱡᱟᱦᱟᱸ ᱛᱤᱥ ᱵᱟᱠᱚ ᱦᱩᱫᱤᱥ ᱠᱟᱜᱼᱟ ᱥᱮ ᱵᱟᱠᱚ ᱢᱮᱱᱟ ᱡᱮ ᱢᱟᱨᱮ ᱥᱚᱢᱟᱡᱽ ᱨᱮᱱ ᱦᱚᱲ ᱫᱚ ᱥᱮ ᱥᱟᱨᱱᱟ ᱨᱮᱱ ᱥᱮ ᱵᱤᱫᱤᱱ ᱦᱚᱲ ᱫᱚ ᱵᱟᱹᱭᱨᱤ ᱠᱟᱱᱟ ᱠᱚ ᱢᱮᱱᱛᱮ᱾ ᱤᱥᱟᱹᱭ ᱫᱷᱚᱨᱚᱢ ᱨᱮᱱ ᱦᱚᱲ ᱫᱚ ᱥᱮ ᱥᱟᱱᱛᱟᱞ ᱫᱚ ᱩᱱᱠᱩᱣᱟᱜ ᱫᱚ ᱥᱟᱢᱟᱝ ᱨᱮ ᱫᱚᱢ ᱨᱮᱱᱟᱜ ᱫᱚ ᱵᱟᱹᱱᱩᱜ ᱛᱟᱠᱚᱣᱟ, ᱥᱟᱢᱟᱝ ᱨᱮ ᱢᱮᱱ ᱨᱮᱱᱟᱜ ᱫᱚ ᱫᱚᱢ ᱫᱚ ᱵᱟᱹᱱᱩᱜ ᱛᱟᱠᱚᱣᱟ, ᱥᱟᱢᱟᱝ ᱨᱮ ᱦᱮᱡ ᱠᱟᱛᱮ ᱢᱮᱱ ᱫᱟᱲᱮᱭᱟᱜ ᱢᱟ ᱚᱱᱠᱟᱱᱟᱜ ᱫᱚᱢ ᱫᱚ ᱵᱟᱹᱱᱩᱜ ᱛᱟᱠᱚᱣᱟ᱾ ᱩᱱᱠᱩ ᱫᱚ ᱵᱷᱩᱞᱤ ᱥᱮᱛᱟ ᱠᱟᱱᱟ ᱠᱚ, ᱠᱟᱭᱟᱨ ᱠᱟᱱᱟ ᱠᱚ, ᱵᱷᱩᱞᱤ ᱥᱮᱛᱟ᱾ ᱥᱮᱸᱜᱮᱞ ᱠᱚ ᱩᱥᱠᱩᱨ ᱦᱚᱴᱚ ᱟᱫᱟ ᱟᱨ ᱠᱚ ᱫᱟᱹᱲ ᱠᱮᱫᱟ᱾ ᱟᱨ ᱡᱟᱦᱟᱸᱭ ᱥᱩᱨ ᱨᱮ ᱢᱮᱱᱟᱢᱟ, ᱩᱱᱠᱩ ᱜᱮ ᱟᱢ ᱮᱞᱟᱝ ᱮᱢ ᱧᱟᱢ ᱢᱮᱭᱟ ᱥᱮ ᱨᱚᱸᱜᱚᱜᱼᱟ, ᱨᱟᱯᱟᱜᱚᱜᱼᱟ, ᱚᱱᱟ ᱫᱚ ᱵᱟᱝ ᱠᱚ ᱧᱮᱞᱟ᱾ ᱩᱱᱠᱩ ᱫᱚ ᱩᱥᱠᱩᱨ ᱠᱟᱹᱢᱤ ᱠᱟᱱ ᱛᱟᱠᱚᱣᱟ᱾ ᱥᱮᱸᱜᱮᱞ ᱠᱚ ᱩᱥᱠᱩᱨ ᱦᱚᱴᱚ ᱠᱟᱫᱟ ᱟᱨ ᱫᱟᱹᱲ ᱠᱮᱫᱟ ᱠᱚ᱾ ᱛᱚ ᱟᱯᱮ ᱟᱫᱚ ᱚᱱᱠᱟ ᱞᱮᱠᱟᱱ ᱦᱚᱲ ᱠᱟᱱᱟ ᱯᱮ᱾ ᱡᱟᱦᱟᱸ ᱛᱤᱱᱟᱹᱜ ᱜᱮ ᱡᱟᱦᱟᱸ ᱞᱮᱠᱟ ᱠᱟᱛᱮ ᱥᱚᱢᱟᱫᱷᱟᱱ ᱯᱮ ᱮᱢ ᱠᱮᱫ ᱨᱮᱦᱚᱸ, ᱟᱯᱮ ᱟᱫᱚ ᱫᱳᱥᱤ ᱠᱟᱱᱟ ᱯᱮ, ᱚᱱᱟ ᱫᱚ ᱥᱤᱠᱟᱹᱨ ᱦᱩᱭᱩᱜ ᱛᱟᱯᱮᱭᱟ᱾ ᱟᱯᱮ ᱫᱚ ᱵᱤᱨᱳᱫᱷᱤ, ᱱᱤᱛᱚᱜ ᱫᱚ ᱵᱤᱨᱳᱫᱷᱤ ᱞᱮᱠᱟ ᱜᱮ ᱟᱯᱮ ᱫᱚ᱾ ᱵᱤᱞᱟᱥᱤᱱᱤ ᱢᱮᱢ ᱢᱟ ᱴᱷᱤᱠ ᱜᱮ ᱢᱮᱱᱫᱟᱭ, ᱵᱤᱨᱳᱫᱷᱤ ᱠᱟᱱᱟ ᱯᱮ ᱟᱯᱮ ᱫᱚ᱾ ᱟᱞᱮᱨᱮᱱ ᱵᱤᱨᱳᱫᱷᱤ ᱠᱟᱛᱮ ᱯᱮ ᱛᱟᱦᱮᱸ ᱠᱟᱱᱟ, ᱱᱤᱛᱚᱜ ᱦᱚᱸᱯᱮ ᱛᱟᱦᱮᱱ ᱠᱟᱱ ᱜᱮᱭᱟ᱾ ᱛᱟᱦᱚᱞᱮ ᱡᱩᱫᱤ ᱵᱤᱨᱳᱫᱷᱤ ᱡᱩᱫᱤ ᱵᱟᱝ ᱠᱟᱱᱟ ᱯᱮ, ᱛᱟᱦᱚᱞᱮ ᱟᱞᱮᱭᱟᱜ ᱥᱟᱯᱳᱨᱴ ᱨᱮ ᱛᱟᱦᱮᱱ ᱯᱮ, ᱟᱞᱮᱭᱟᱜ ᱥᱟᱯᱳᱨᱴ ᱮᱢᱟ ᱞᱮᱯᱮ, ᱚᱞᱪᱤᱠᱤ ᱥᱟᱯᱳᱨᱴ ᱯᱮ ᱟᱯᱮ, ᱥᱟᱱᱟᱢ ᱠᱤᱪᱷᱩ ᱨᱮ ᱥᱟᱯᱳᱨᱴ ᱮᱢᱟ ᱞᱮᱯᱮ᱾ ᱛᱟᱦᱚᱞᱮ ᱟᱞᱮ ᱵᱤᱨᱳᱫᱷᱤ ᱪᱮᱫᱟᱜ ᱯᱮ ᱛᱤᱸᱜᱩᱱ ᱠᱟᱱᱟ? ᱟᱞᱮ ᱵᱤᱨᱳᱫᱷᱤ ᱪᱮᱫᱟᱜ ᱯᱮ ᱛᱤᱸᱜᱩᱱ ᱠᱟᱱᱟ? ᱛᱟᱦᱚᱞᱮ ᱟᱯᱮ ᱟᱞᱮᱨᱮᱱ ᱵᱟᱹᱭᱨᱤ ᱠᱟᱱᱟ ᱯᱮ ᱥᱮ ᱵᱟᱝ ᱠᱟᱱᱟ ᱯᱮ? ᱟᱯᱮ ᱱᱤᱡᱮ ᱵᱩᱡᱽ ᱨᱮᱱᱟᱜ ᱠᱩᱨᱩᱢᱩᱴᱩᱭ ᱯᱮ ᱥᱮ᱾ ᱟᱨ ᱟᱯᱮ ᱵᱩᱡᱷᱟᱹᱣ ᱠᱟᱛᱮ ᱦᱚᱸ ᱞᱟᱵᱷ ᱫᱚ ᱵᱟᱹᱱᱩᱜᱼᱟ᱾ ᱢᱤᱫᱴᱮᱱ ᱠᱩᱢᱵᱽᱲᱩ ᱡᱩᱫᱤ ᱢᱮᱛᱟᱭᱟ, "ᱟᱢ ᱠᱩᱢᱵᱽᱲᱩ ᱠᱟᱱᱟᱢ", ᱛᱟᱦᱚᱞᱮ ᱩᱱᱤ ᱠᱤ ᱥᱤᱠᱟᱹᱨᱟᱭ, "ᱤᱧ ᱠᱩᱢᱵᱽᱲᱩ ᱠᱟᱹᱱᱟᱹᱧ, ᱦᱮᱸ, ᱱᱚᱣᱟᱧ ᱠᱩᱢᱵᱽᱲᱩ ᱠᱟᱫᱟ, ᱦᱟᱱᱟᱧ ᱠᱩᱢᱵᱽᱲᱩ ᱠᱟᱫᱟ"? ᱩᱱᱤ ᱥᱤᱠᱟᱹᱨᱟᱭ? ᱩᱱᱤ ᱛᱤᱥ ᱨᱮᱦᱚᱸ ᱵᱟᱭ ᱥᱤᱠᱟᱹᱨᱟ᱾ ᱚᱱᱠᱟ ᱜᱮ ᱟᱯᱮ ᱦᱚᱸ, ᱟᱯᱮᱭᱟᱜ ᱫᱳᱥ ᱫᱚ ᱟᱯᱮ ᱫᱚ ᱵᱟᱝ ᱯᱮ ᱥᱤᱠᱟᱹᱨᱟ᱾ ᱛᱚ ᱥᱟᱱᱟᱢ ᱦᱚᱲ ᱠᱚ ᱵᱩᱡᱽ ᱫᱟᱲᱮᱭᱟᱜ ᱠᱟᱱᱟ ᱱᱚᱣᱟ ᱠᱟᱛᱷᱟ ᱫᱚ, ᱥᱮ ᱱᱚᱣᱟ ᱡᱤᱱᱤᱥ ᱫᱚᱠᱚ ᱵᱩᱡᱽ ᱫᱟᱲᱮᱭᱟᱜ ᱠᱟᱱᱟ ᱥᱟᱱᱟᱢ ᱦᱚᱲ ᱜᱮ᱾ ᱚᱱᱟ ᱫᱚ ᱢᱮᱱ ᱨᱮᱱᱟᱜ ᱫᱚ ᱠᱳᱱᱳ ᱡᱚᱨᱩᱨᱚᱛ ᱫᱚ ᱵᱟᱝ ᱞᱟᱜᱟᱜᱼᱟ᱾ ᱵᱚᱱ ᱧᱮᱞᱟ ᱱᱚᱣᱟ ᱟᱥᱟᱢ ᱨᱮᱦᱚᱸ ᱢᱤᱫ ᱵᱟᱨ ᱥᱚᱝᱜᱚᱴᱷᱚᱱ ᱢᱮᱱᱟᱜᱼᱟ, ᱡᱟᱦᱟᱸ ᱫᱚ ᱤᱥᱟᱹᱭ ᱦᱚᱲ ᱟᱨ ᱵᱤᱫᱤᱱ ᱦᱚᱲ ᱢᱤᱞᱟᱹᱣ ᱠᱟᱛᱮ ᱢᱤᱫ ᱵᱟᱨ ᱥᱚᱝᱜᱚᱴᱷᱚᱱ ᱠᱚ ᱵᱮᱱᱟᱣ ᱠᱟᱫᱟ᱾ ᱢᱮᱱᱠᱷᱟᱱ ᱩᱱᱤᱭᱟᱜ ᱠᱟᱛᱷᱟ ᱦᱤᱥᱟᱹᱵ ᱛᱮ, ᱩᱱᱤᱭᱟᱜ ᱠᱟᱛᱷᱟ ᱥᱮᱫ ᱞᱮᱠᱟᱛᱮ ᱚᱱᱟ ᱥᱚᱝᱜᱚᱴᱷᱚᱱ ᱨᱮᱦᱚᱸ ᱢᱤᱫ ᱵᱟᱨ ᱮᱯᱷᱮᱠᱴ ᱫᱚ ᱯᱟᱲᱟᱜᱼᱟ᱾ ᱪᱮᱫᱟᱜ ᱡᱮ ᱥᱚᱝᱜᱚᱴᱷᱚᱱ ᱨᱮ ᱛᱤᱱᱟᱹᱜ ᱫᱚ ᱢᱮᱱᱟᱜ ᱠᱚ ᱢᱟᱨᱮ ᱥᱚᱢᱟᱡᱽ ᱨᱮᱱ ᱦᱚᱲ ᱠᱚ, ᱩᱱᱠᱩᱭ ᱢᱮᱛᱟ ᱠᱚ ᱠᱟᱱᱟ ᱥᱮ ᱩᱱᱠᱩᱭ ᱵᱩᱡᱷᱟᱹᱣ ᱦᱚᱪᱚᱭᱮᱫ ᱠᱚᱣᱟ ᱡᱮ ᱤᱥᱟᱹᱭ ᱦᱚᱲ ᱫᱚ ᱟᱵᱚᱨᱮᱱ ᱵᱟᱹᱭᱨᱤ ᱠᱟᱱᱟ ᱠᱚ᱾ ᱛᱚ ᱱᱚᱣᱟ ᱪᱮᱫ ᱞᱮᱠᱟ ᱦᱩᱭᱩᱜ ᱠᱟᱱᱟ? ᱥᱟᱶᱛᱮ ᱟᱵᱚ ᱥᱠᱩᱞ ᱥᱮ ᱠᱚᱞᱮᱡᱽ ᱠᱚᱨᱮ ᱵᱚᱱ ᱧᱮᱞᱟ ᱡᱮ ᱢᱟᱦᱟᱥᱚᱭ ᱪᱮᱪᱮᱫ ᱫᱟᱹᱭ ᱠᱚ ᱢᱮᱱᱟᱜ ᱠᱚᱣᱟ, ᱩᱱᱠᱩ ᱛᱟᱞᱟ ᱨᱮᱦᱚᱸ ᱵᱤᱫᱤᱱ ᱠᱚ ᱟᱨ ᱤᱥᱟᱹᱭ ᱠᱚᱫᱚ ᱛᱟᱦᱮᱱ ᱠᱟᱱ ᱜᱮᱭᱟ ᱠᱚ᱾ ᱢᱮᱱᱠᱷᱟᱱ ᱚᱸᱰᱮ ᱫᱚ ᱛᱤᱱᱟᱹᱜ ᱦᱚᱲ ᱵᱤᱫᱤᱱ ᱠᱚ ᱢᱮᱱᱟᱜ ᱠᱚᱣᱟ, ᱢᱟᱨᱮ ᱥᱚᱢᱟᱡᱽ ᱨᱮ ᱢᱮᱱᱟᱜ ᱠᱚᱣᱟ, ᱩᱱᱠᱩ ᱫᱚᱭ ᱵᱟᱲᱟᱭ ᱦᱚᱪᱚᱭᱮᱫ ᱠᱚᱣᱟ ᱵᱚᱞᱮ ᱤᱥᱟᱹᱭ ᱦᱚᱲ ᱫᱚ ᱟᱵᱚᱨᱮᱱ ᱵᱟᱹᱭᱨᱤ ᱠᱟᱱᱟ ᱠᱚ᱾ ᱤᱱᱟᱹ ᱥᱟᱶ ᱥᱟᱶᱛᱮ ᱟᱨ ᱵᱚᱱ ᱧᱮᱞᱟ ᱠᱚᱞᱮᱡᱽ ᱥᱠᱩᱞ ᱵᱚᱱ ᱧᱮᱞ ᱛᱮᱜᱟ, ᱡᱮᱱᱮ ᱵᱟ ᱠᱚᱞᱮᱡᱽ ᱥᱠᱩᱞ ᱠᱚᱨᱮ, ᱚᱱᱟ ᱠᱚᱨᱮ ᱦᱚᱸ ᱢᱟᱨᱮ ᱥᱚᱢᱟᱡᱽ ᱨᱮᱱ ᱡᱟᱦᱟᱸ ᱫᱚ ᱥᱟᱨᱱᱟ ᱠᱚ ᱢᱮᱱᱟ ᱥᱮ ᱥᱟᱱᱛᱟᱞ ᱚᱠᱟᱴᱟᱜ ᱫᱚᱠᱚ ᱢᱮᱱᱟ ᱥᱟᱹᱨᱤ ᱥᱮ ᱵᱤᱫᱤᱱ, ᱞᱟᱦᱟ ᱫᱚ ᱵᱤᱫᱤᱱ ᱠᱚ ᱢᱮᱱᱮᱫ ᱠᱟᱱ ᱛᱟᱦᱮᱱᱟ ᱥᱮ ᱵᱤᱫᱤᱱ ᱥᱚᱢᱟᱡᱽ ᱨᱮᱱ ᱟᱨ ᱥᱟᱶᱛᱮ ᱤᱥᱟᱹᱭ ᱥᱚᱢᱟᱡᱽ ᱨᱮᱱ ᱥᱴᱩᱰᱮᱱᱴ ᱠᱚ ᱛᱟᱦᱮᱱ ᱠᱟᱱᱟ᱾ ᱚᱸᱰᱮ ᱫᱚ ᱡᱟᱦᱟᱸ ᱛᱤᱱᱟᱹᱜ ᱜᱮᱠᱚ ᱛᱟᱦᱮᱱ ᱠᱟᱱ ᱵᱤᱫᱤᱱ ᱥᱚᱢᱟᱡᱽ ᱨᱮᱱ ᱥᱴᱩᱰᱮᱱᱴ ᱠᱚ, ᱩᱱᱠᱩ ᱫᱚ ᱚᱸᱰᱮ ᱞᱟᱹᱭ ᱥᱚᱫᱚᱨ ᱠᱚ ᱠᱟᱱᱟ ᱥᱮ ᱵᱟᱲᱟᱭ ᱦᱚᱪᱚᱭᱮᱫ ᱠᱚ ᱠᱟᱱᱟ ᱵᱚᱞᱮ ᱤᱥᱟᱹᱭ ᱥᱚᱢᱟᱡᱽ ᱨᱮᱱ ᱫᱚ ᱟᱵᱚᱨᱮᱱ ᱵᱟᱹᱭᱨᱤ ᱠᱟᱱᱟ ᱠᱚ᱾ ᱛᱚ ᱚᱱᱟ ᱢᱟ ᱱᱟᱯᱟᱭ ᱠᱟᱛᱷᱟ ᱜᱮ ᱢᱮᱱ ᱮᱫᱟᱭ ᱵᱤᱞᱟᱥᱤᱱᱤ ᱢᱮᱢ ᱢᱟ, ᱱᱟᱯᱟᱭ ᱠᱟᱛᱷᱟ ᱜᱮᱠᱤᱱ ᱢᱮᱱ ᱮᱫᱟ᱾ ᱠᱟᱨᱚᱱ ᱫᱚ ᱦᱩᱭᱩᱜ ᱠᱟᱱᱟ ᱥᱚᱛᱚᱨᱠᱚᱭᱮᱫ ᱠᱚᱣᱟᱭ᱾ ᱟᱵᱚ ᱡᱟᱦᱟᱸ ᱵᱤᱫᱤᱱ ᱫᱷᱚᱨᱚᱢ ᱨᱮᱱ ᱥᱟᱱᱛᱟᱲ ᱠᱚ ᱢᱮᱱᱟᱜ ᱠᱚᱣᱟ, ᱩᱱᱠᱩ ᱥᱚᱛᱚᱨᱠᱚ ᱠᱟᱠᱚ ᱠᱟᱱᱟ ᱡᱮ ᱜᱟᱛᱮ ᱫᱚ ᱜᱟᱛᱮᱜ ᱯᱮ, ᱠᱤᱱᱛᱩ ᱢᱚᱱ ᱩᱡᱟᱹᱲ ᱠᱟᱛᱮ ᱫᱚ ᱟᱞᱚᱯᱮ ᱜᱟᱛᱮᱜᱼᱟ᱾ ᱯᱷᱩᱞ ᱯᱟᱹᱛᱭᱟᱹᱣ ᱫᱚ ᱟᱞᱚᱯᱮ ᱫᱚᱦᱚᱭᱟ ᱩᱱᱠᱩ ᱴᱷᱮᱱ ᱫᱚ᱾ ᱡᱚᱠᱷᱚᱱ ᱛᱚᱠᱷᱚᱱ ᱟᱯᱮ ᱠᱩᱧ ᱨᱮᱠᱚ ᱠᱷᱟᱸᱡᱚ ᱫᱟᱲᱮᱭᱟᱯᱮᱭᱟ ᱥᱮ ᱠᱷᱟᱱᱟ ᱨᱮᱠᱚ ᱰᱷᱮᱠᱟᱣ ᱥᱟᱢᱵᱟᱣ ᱫᱟᱲᱮᱭᱟᱯᱮᱭᱟ᱾ ᱛᱚ ᱚᱱᱟ ᱥᱚᱛᱚᱨᱠᱚᱭᱮᱫ ᱠᱚᱣᱟ, ᱚᱱᱟ ᱢᱟ ᱱᱟᱯᱟᱭ ᱠᱟᱛᱷᱟ ᱜᱮ ᱢᱮᱱ ᱮᱫᱟᱭ᱾ ᱛᱚ ᱱᱚᱣᱟ ᱛᱤᱱᱟᱹᱜ ᱢᱟᱨᱟᱝ ᱵᱮᱜᱟᱨ ᱱᱩᱭᱟᱜ ᱠᱟᱛᱷᱟ ᱦᱤᱥᱟᱹᱵ ᱛᱮ ᱟᱵᱚ ᱥᱚᱢᱟᱡᱽ ᱨᱮ ᱦᱤᱡᱩᱜ ᱠᱟᱱᱟ᱾ ᱱᱩᱭᱟᱜ ᱠᱟᱛᱷᱟ ᱦᱤᱥᱟᱹᱵ ᱛᱮ ᱥᱠᱩᱞ ᱨᱮ ᱡᱟᱦᱟᱸ ᱫᱚ ᱥᱴᱩᱰᱮᱱᱴ ᱚᱠᱟ ᱫᱚ ᱢᱮᱱᱟᱜ ᱠᱚᱣᱟ, ᱩᱱᱠᱩ ᱛᱟᱞᱟ ᱨᱮᱦᱚᱸ ᱢᱤᱫᱴᱮᱱ ᱵᱮᱜᱟᱨ ᱦᱩᱭ ᱫᱟᱲᱮᱭᱟᱜᱼᱟ, ᱥᱟᱶᱛᱮ ᱥᱠᱩᱞ ᱨᱮᱱ ᱥᱮ ᱠᱚᱞᱮᱡᱽ ᱨᱮᱱ ᱪᱮᱪᱮᱫ ᱫᱟᱹᱭ ᱠᱚ ᱢᱟᱦᱟᱥᱚᱭ ᱠᱚ ᱢᱮᱱᱟᱜ ᱠᱚᱣᱟ, ᱩᱱᱠᱩ ᱛᱟᱞᱟ ᱨᱮᱦᱚᱸ ᱜᱚᱲᱚ ᱜᱚᱯᱚᱲᱚ ᱵᱟᱝ ᱦᱩᱭ ᱫᱟᱲᱮᱭᱟᱜᱼᱟ, ᱩᱱᱠᱩ ᱛᱟᱞᱟ ᱨᱮ ᱢᱤᱫᱴᱮᱱ ᱵᱮᱜᱟᱨ ᱦᱩᱭ ᱫᱟᱲᱮᱭᱟᱜᱼᱟ᱾ ᱟᱨ ᱡᱟᱦᱟᱸ ᱫᱚ ᱥᱚᱝᱜᱚᱴᱷᱚᱱ ᱠᱚ ᱢᱮᱱᱟᱜ ᱠᱚᱣᱟ ᱥᱟᱱᱛᱟᱲ ᱥᱚᱢᱟᱡᱽ ᱞᱟᱦᱟᱭ ᱞᱟᱹᱜᱤᱫ, ᱛᱚ ᱚᱱᱟ ᱥᱚᱝᱜᱚᱴᱷᱚᱱ ᱠᱚᱦᱚᱸ ᱦᱩᱭ ᱫᱟᱲᱮᱭᱟᱜᱼᱟ, ᱨᱟᱹᱯᱩᱫ ᱫᱟᱲᱮᱭᱟᱜᱼᱟ᱾ ᱛᱚ ᱢᱮᱱ ᱠᱟᱛᱷᱟ ᱦᱩᱭᱩᱜ ᱠᱟᱱᱟ, ᱚᱱᱟ ᱫᱚ ᱢᱮᱱ ᱛᱮᱫᱚ ᱪᱮᱫ ᱦᱚᱸ ᱵᱟᱝ ᱪᱤᱠᱟᱹᱜᱼᱟ, ᱦᱮᱸ ᱥᱮ ᱵᱟᱝ? ᱢᱤᱫ ᱥᱚᱢᱚᱭ ᱵᱚᱱ ᱵᱟᱲᱟᱭᱟ ᱡᱮ ᱛᱟᱢᱤᱞᱱᱟᱲᱩ ᱨᱮ ᱮᱢᱚᱱ ᱢᱤᱫᱴᱮᱱ ᱚᱵᱚᱥᱛᱷᱟ ᱦᱮᱡ ᱞᱮᱱᱟ, ᱵᱤᱦᱟᱨᱤ ᱟᱨ ᱛᱟᱢᱤᱞ ᱡᱟᱦᱟᱸᱭ ᱢᱮᱱᱟᱜ ᱠᱚᱣᱟ, ᱩᱱᱠᱩ ᱥᱟᱞᱟᱜ ᱠᱷᱟᱹᱯᱟᱹᱨᱤ ᱛᱟᱯᱟᱢ ᱦᱩᱭ ᱞᱮᱱᱟ, ᱟᱹᱰᱤ ᱟᱹᱰᱤ ᱜᱮ ᱫᱟᱝᱜᱟ ᱦᱩᱭ ᱞᱮᱱᱟ᱾ ᱵᱮᱝᱜᱚᱞ ᱠᱚᱨᱮᱱ, ᱜᱚᱴᱟ ᱠᱚᱨᱮᱱ, ᱢᱟᱱᱮ ᱥᱴᱮᱴ ᱵᱟᱭᱨᱮ ᱠᱚᱨᱮᱱ ᱫᱚ, ᱢᱟᱱᱮ ᱛᱟᱢᱤᱞᱱᱟᱲᱩ ᱨᱮ ᱡᱟᱦᱟᱸᱭ ᱠᱚ ᱢᱮᱱᱟᱜ ᱠᱚᱣᱟ, ᱡᱷᱚᱛᱚ ᱠᱚ ᱚᱸᱰᱮ ᱠᱚ ᱚᱱᱠᱟ ᱞᱮᱠᱟ ᱠᱚ ᱫᱟᱞ ᱛᱚᱞᱮᱫ ᱠᱚ ᱛᱟᱦᱮᱸᱫ, ᱮᱴᱟᱜ ᱡᱟᱹᱛᱤ ᱠᱚ, ᱢᱟᱱᱮ ᱟᱠᱚᱨᱮᱱ ᱡᱟᱹᱛᱤ ᱵᱟᱫ ᱠᱟᱛᱮ᱾ ᱩᱱ ᱥᱚᱢᱚᱭ ᱠᱤᱪᱷᱩ, ᱢᱟᱱᱮ ᱚᱱᱟ ᱫᱟᱝᱜᱟ ᱥᱚᱢᱚᱭ ᱜᱮ ᱠᱤᱪᱷᱩ ᱦᱚᱲ ᱫᱚᱠᱚ ᱛᱟᱦᱮᱸ ᱠᱟᱱᱟ ᱵᱤᱦᱟᱨ ᱨᱮᱱ ᱟᱨ ᱛᱟᱢᱤᱞ ᱨᱮᱱ, ᱢᱟᱱᱮ ᱜᱟᱛᱮ ᱜᱟᱛᱮ, ᱟᱹᱰᱤ ᱜᱟᱛᱮ ᱛᱟᱦᱮᱸ ᱠᱟᱱᱟ ᱠᱚ, ᱦᱮᱸ ᱥᱮ ᱵᱟᱝ? ᱛᱟᱦᱚᱞᱮ ᱪᱤᱠᱟᱹᱛᱮ ᱥᱚᱢᱵᱷᱚᱵ ᱦᱩᱭᱱᱟ ᱚᱸᱰᱮ ᱜᱟᱛᱮ ᱠᱚ ᱛᱟᱦᱮᱸᱭᱮᱱᱟ? ᱪᱤᱠᱟᱹᱛᱮ ᱥᱚᱢᱵᱷᱚᱵ? ᱠᱟᱨᱚᱱ ᱫᱚ ᱦᱩᱭᱩᱜ ᱠᱟᱱᱟ, ᱩᱱᱠᱩ ᱟᱠᱚ ᱪᱮᱛᱟᱱ ᱨᱮᱫᱚ ᱢᱤᱥᱟᱱᱰᱟᱨᱥᱴᱮᱱᱰᱤᱝ ᱫᱚ ᱢᱮᱱᱟᱜᱼᱟ, ᱵᱩᱡᱷᱟᱹ ᱵᱩᱡᱷᱤ ᱢᱮᱱᱟᱜᱼᱟ, ᱠᱷᱟᱹᱯᱟᱹᱨᱤ ᱛᱟᱯᱟᱢ ᱠᱳᱱᱳ ᱞᱟᱵᱷ ᱵᱟᱹᱱᱩᱜᱼᱟ᱾ ᱦᱚᱲ ᱫᱚ ᱵᱚᱦᱩ ᱠᱤᱪᱷᱩ ᱠᱚ ᱢᱮᱱᱟ, ᱫᱤᱥᱚᱢ ᱨᱮᱱ ᱦᱚᱲ ᱫᱚ ᱟᱹᱰᱤ ᱨᱚᱠᱚᱢ ᱟᱹᱰᱤ ᱨᱚᱠᱚᱢ ᱠᱤᱪᱷᱩ ᱠᱚ, ᱟᱹᱰᱤ ᱨᱚᱠᱚᱢ ᱠᱚ ᱢᱮᱱᱟ, ᱠᱤᱱᱛᱩ ᱱᱤᱡᱮ ᱟᱵᱚ ᱴᱷᱤᱠ ᱵᱚᱱ ᱛᱟᱦᱮᱱᱟ᱾ ᱟᱵᱚᱣᱟᱜ ᱱᱚᱣᱟ ᱵᱷᱟᱞᱮ ᱥᱟᱹᱜᱟᱹᱭ ᱛᱟᱞᱟᱨᱮ ᱵᱚᱦᱩ ᱨᱚᱠᱚᱢ ᱵᱟᱫᱷᱟ ᱵᱤᱯᱚᱫ ᱦᱤᱡᱩᱜᱼᱟ, ᱠᱤᱱᱛᱩ ᱟᱵᱚ ᱡᱟᱦᱟᱸ ᱵᱚᱱ ᱩᱫᱽᱫᱮᱥᱥᱚ, ᱟᱵᱚᱣᱟᱜ ᱡᱟᱦᱟᱸ ᱢᱟᱠᱥᱟᱫ ᱛᱟᱵᱚᱱ, ᱚᱱᱟ ᱫᱚ ᱵᱟᱝᱵᱚᱱ ᱛᱚᱯᱟᱜ ᱦᱚᱪᱚᱣᱟᱜᱼᱟ ᱥᱮ ᱵᱟᱝᱵᱚᱱ ᱨᱟᱹᱯᱩᱫ ᱦᱚᱪᱚᱣᱟᱜᱼᱟ, ᱟᱵᱚᱣᱟᱜ ᱥᱟᱹᱜᱟᱹᱭ ᱦᱚᱸ ᱵᱟᱝᱵᱚᱱ ᱛᱚᱯᱟᱜ ᱦᱚᱪᱚᱣᱟᱜᱼᱟ᱾ ᱛᱚ ᱟᱠᱚᱣᱟᱜ ᱡᱩᱫᱤ ᱥᱴᱮᱱᱰᱤᱝ ᱛᱟᱦᱮᱱ ᱛᱟᱠᱚᱣᱟ ᱟᱠᱚ ᱛᱟᱞᱟ ᱢᱚᱫᱽᱫᱷᱮ ᱨᱮ, ᱮᱸᱰᱮᱠᱷᱟᱱ ᱫᱚ ᱡᱷᱚᱛᱚ ᱜᱮ ᱴᱷᱤᱠᱚᱜᱼᱟ᱾ ᱛᱚ ᱟᱹᱰᱤ ᱨᱚᱠᱚᱢ ᱟᱹᱰᱤ ᱨᱚᱠᱚᱢ ᱦᱚᱲ ᱟᱹᱰᱤ ᱨᱚᱠᱚᱢ ᱠᱚ ᱢᱮᱱᱟ᱾ ᱛᱚ ᱚᱱᱟ ᱟᱠᱚ ᱛᱟᱞᱟᱨᱮ ᱡᱩᱫᱤ ᱯᱟᱹᱛᱭᱟᱹᱣ ᱢᱮᱱᱟᱜ ᱛᱟᱠᱚᱣᱟ, ᱮᱸᱰᱮᱠᱷᱟᱱ ᱫᱚ ᱴᱷᱤᱠ ᱜᱮ, ᱚᱱᱟ ᱡᱷᱚᱛᱚ ᱠᱤᱪᱷᱩ ᱴᱷᱤᱠᱚᱜᱼᱟ᱾ ᱦᱚᱲ ᱞᱟᱹᱭ ᱛᱮᱫᱚ ᱪᱮᱫ ᱦᱚᱸ ᱵᱟᱝ ᱪᱤᱠᱟᱹᱜᱼᱟ᱾